ᱯᱚᱨᱢᱮᱥᱣᱚᱨ, ᱟᱢ ᱜᱮ ᱵᱟᱧᱪᱟᱣᱤᱧ ᱢᱮ, ᱟᱨ ᱤᱧ ᱫᱚ ᱟᱢ ᱨᱮᱧ ᱟᱥᱨᱟᱭ ᱠᱟᱱᱟ᱾ ᱟᱨᱮ ᱢᱮᱱᱫᱟ 2 ᱠᱟᱹᱞᱤ ᱨᱮ, হে যিহোৱা, মই ক'লো, তুমিয়েই মোৰ প্ৰভু, তোমাৰ বাহিৰে মোৰ মংগল নাই। ᱤᱥᱥᱚᱨ ᱵᱟᱵᱟᱭ ᱢᱮᱱᱮᱫ ᱠᱟᱱᱟ, ᱫᱩᱞᱟᱹᱲᱤᱭᱟᱹ ᱵᱚᱭᱦᱟ, ᱮ ᱤᱥᱥᱚᱨ ᱵᱟᱵᱟ, ᱟᱢ ᱨᱮᱧ ᱟᱥᱨᱟᱭ ᱠᱟᱱᱟ, ᱟᱨ ᱤᱧ ᱨᱮᱱ ᱵᱟᱵᱟᱧᱪᱟᱣ ᱠᱚ, ᱤᱧ ᱨᱮᱱ ᱵᱟᱧᱪᱟᱣ ᱠᱚ, ᱤᱧ ᱨᱮᱱ ᱫᱩᱞᱟᱹᱲ ᱮᱢᱚᱜ ᱠᱚ, ᱤᱧᱟᱹᱜ ᱵᱷᱟᱹᱜᱤᱭᱟᱜ ᱠᱟᱛᱷᱟ ᱠᱚ ᱥᱮ ᱤᱧᱟᱹᱜ ᱵᱷᱟᱹᱜᱤᱭᱟᱜ ᱚᱠᱟᱴᱟᱜ ᱦᱩᱭᱩᱜ ᱜᱩᱱ ᱠᱚᱫᱚ ᱤᱧ ᱨᱮᱱ ᱫᱷᱟᱹᱨᱛᱤ ᱨᱮ ᱚᱠᱚᱭ ᱜᱮ ᱵᱟᱹᱱᱩᱜ ᱠᱚᱣᱟ᱾ ᱤᱥᱥᱚᱨ ᱵᱟᱵᱟ, ᱟᱢ ᱠᱟᱱ ᱜᱮᱭᱟᱢ, ᱥᱤᱨᱤᱯ ᱟᱢ ᱠᱟᱱ ᱜᱮᱭᱟᱢ ᱢᱮᱱ ᱠᱟᱛᱮ ᱮ ᱢᱮᱱᱫᱟ᱾ ᱱᱚᱰᱮ ᱢᱮᱱᱫᱟ, 2 ᱠᱟᱹᱞᱤ ᱨᱮᱵᱚᱱ ᱧᱮᱞᱟ ᱥᱟᱯᱷᱟᱛᱮ, মই যিহোৱাক ক'লো, তুমিয়েই মোৰ প্ৰভু, তোমাৰ বাহিৰে মোৰ মংগল নাই। ᱡᱤᱥᱩ ᱢᱟᱥᱤ, ᱟᱢ ᱵᱮᱜᱚᱨ ᱛᱮ ᱤᱧᱟᱹᱜ ᱵᱟᱧᱪᱟᱣ, ᱟᱢ ᱵᱮᱜᱚᱨ ᱛᱮ ᱤᱧᱟᱹᱜ ᱥᱟᱹᱨᱤᱭᱟᱜ ᱢᱚᱡᱟᱜ ᱫᱚ ᱛᱤᱥ ᱦᱚᱸ ᱵᱟᱝ ᱦᱩᱭᱩᱜ ᱛᱤᱧᱟᱹ ᱢᱮᱱᱫᱟ᱾ ᱥᱟᱹᱨᱤ ᱜᱮ ᱡᱤᱥᱩ ᱢᱟᱥᱤ ᱵᱮᱜᱚᱨ ᱛᱮ ᱵᱚᱭᱦᱟ ᱟᱵᱚᱣᱟᱜ ᱫᱚ ᱵᱟᱝ ᱜᱮ ᱦᱩᱭᱩᱜ ᱛᱟᱵᱚᱱᱟ, ᱡᱚᱛᱚ ᱜᱮ ᱢᱤᱪᱷᱟᱹ ᱜᱮ ᱛᱟᱵᱚᱱᱟ᱾ ᱚᱱᱟᱛᱮ ᱢᱮᱱᱫᱟ, 3 ᱠᱟᱹᱞᱤ ᱨᱮ ᱢᱮᱱᱫᱟ, পবিত্ৰ পৃথিৱীত থাকে যিবিলাকে আদৰণীয়, সম্পূৰ্ণকৈ তেওঁবিলাকৰ ওপৰত মই সন্তুষ্ট। ᱡᱤᱥᱩ ᱢᱟᱥᱤ ᱢᱮᱱᱫᱟ, ᱱᱚᱣᱟ ᱫᱷᱟᱹᱨᱛᱤ ᱨᱮ ᱛᱤᱱᱟᱹᱜ ᱦᱚᱲ ᱠᱚ ᱛᱟᱦᱮᱱ ᱠᱟᱱ ᱟᱨ ᱛᱤᱱᱟᱹᱜ ᱵᱚᱱ ᱛᱟᱦᱮᱱ ᱠᱟᱱ, ᱥᱟᱹᱨᱤᱜᱮ ᱱᱚᱣᱟ ᱫᱷᱟᱹᱨᱛᱤ ᱫᱚ ᱤᱥᱥᱚᱨ ᱵᱟᱵᱟᱭ ᱥᱤᱨᱡᱟᱹᱣ ᱠᱟᱫᱟ᱾ ᱱᱚᱣᱟ ᱫᱷᱟᱹᱨᱛᱤ ᱫᱚ ᱯᱟᱹᱦᱤᱞ ᱨᱮ ᱟᱛᱷᱟᱢ ᱛᱟᱨ ᱫᱟᱜ ᱟᱨ ᱧᱩᱛ ᱜᱮ ᱛᱟᱦᱮᱸ ᱠᱟᱱᱟ, ᱟᱵᱚ ᱵᱚᱱ ᱵᱟᱰᱟᱭᱟ᱾ ᱥᱤᱧ ᱪᱟᱸᱫᱚ, ᱧᱤᱫᱟᱹ ᱪᱟᱸᱫᱚ, ᱤᱯᱤᱞ ᱪᱤᱞᱤ ᱜᱮ ᱵᱟᱠᱚ ᱛᱟᱦᱮᱸ ᱠᱟᱱᱟ, ᱜᱨᱚᱦᱚ ᱠᱚ᱾ ᱚᱠᱚᱭ ᱥᱤᱨᱡᱟᱹᱣ ᱠᱮᱫ ᱠᱚᱣᱟ? ᱤᱥᱥᱚᱨ ᱵᱟᱵᱟ᱾ ᱪᱮᱠᱟᱛᱮ ᱧᱩᱛ ᱧᱤᱫᱟᱹᱭ ᱵᱷᱮᱜᱟᱨ ᱠᱮᱫᱟ, ᱫᱤᱱ ᱧᱤᱫᱟᱹᱭ ᱵᱷᱮᱜᱟᱨ ᱠᱮᱫᱟ, ᱫᱟᱜ ᱮ ᱵᱷᱮᱜᱟᱨ ᱠᱮᱫᱟ, ᱟᱨ ᱛᱤᱦᱤᱧ ᱱᱚᱣᱟ ᱫᱷᱟᱹᱨᱛᱤ ᱵᱷᱮᱜᱟᱨ ᱠᱮᱫᱟ᱾ ᱢᱤᱫ ᱥᱮᱫ ᱫᱚ ᱫᱟᱜ, ᱢᱤᱫ ᱥᱮᱫ ᱫᱚ ᱫᱷᱟᱹᱨᱛᱤ᱾ ᱟᱨ ᱚᱱᱟᱨᱮ ᱛᱮᱦᱮᱧ ᱵᱚᱱ ᱵᱟᱰᱟᱭᱟ, 100% ᱨᱮ 71% ᱫᱚ ᱢᱮᱱᱟᱜᱼᱟ ᱫᱟᱜ, ᱟᱨ 29% ᱫᱚ ᱢᱮᱱᱟᱜᱼᱟ ᱛᱮᱦᱮᱧ ᱫᱚ ᱚᱠᱟᱴᱟᱜ ᱫᱚ ᱫᱷᱟᱹᱨᱛᱤ᱾ 29% ᱨᱮ ᱛᱮᱦᱮᱧ ᱱᱚᱣᱟ ᱫᱷᱟᱹᱨᱛᱤ ᱨᱮ ᱢᱟᱱᱣᱟᱭ ᱥᱤᱨᱡᱟᱹᱣ ᱟᱠᱟᱫ ᱵᱚᱱᱟ ᱟᱨᱮ ᱫᱚᱦᱚ ᱥᱟᱦᱚᱵ ᱦᱚᱪᱚ ᱟᱠᱟᱫ ᱵᱚᱱᱟᱭ᱾ ᱛᱮᱦᱮᱧ ᱤᱥᱚᱨ ᱵᱟᱵᱟ ᱩᱱᱟᱹᱜ ᱫᱩᱞᱟᱹᱲᱮ ᱵᱟᱰᱟᱭᱟ᱾ 29% ᱨᱮ ᱛᱮᱦᱮᱧ ᱢᱟᱱᱣᱟ ᱢᱮᱱᱟᱜ ᱵᱚᱱᱟ, 71% ᱜᱮ ᱫᱟᱜ ᱢᱮᱱᱟᱜᱼᱟ᱾ ᱚᱱᱟ ᱨᱮᱢᱟ ᱦᱟᱹᱠᱩ, ᱪᱤᱞᱤ, ᱡᱤᱱᱛᱤ ᱯᱤᱯᱤᱲᱤ ᱫᱟᱜ ᱨᱮᱱ ᱢᱮᱱᱟᱜ ᱠᱚ᱾ ᱫᱷᱟᱹᱨᱛᱤ ᱨᱮᱱ ᱢᱟᱱᱣᱟ ᱠᱚ ᱡᱚᱱᱚᱥᱚᱝᱠᱷᱟ ᱵᱚᱱ ᱥᱤᱨᱡᱟᱹᱜ ᱠᱟᱱᱟ᱾ ᱮᱱ ᱨᱮᱦᱚᱸ ᱤᱥᱚᱨ ᱵᱟᱵᱟ ᱩᱱᱟᱹᱜ ᱡᱚᱜᱟᱣ ᱟᱠᱟᱫ ᱵᱚᱱᱟ, ᱛᱮᱦᱮᱧ ᱱᱚᱣᱟ ᱫᱷᱟᱹᱨᱛᱤ ᱨᱮ ᱫᱩᱞᱟᱹᱲ ᱢᱮᱱᱟᱜ ᱵᱚᱱᱟ᱾ ᱚᱱᱟᱛᱮ ᱤᱧᱤᱧ ᱢᱮᱱᱟ, ᱱᱚᱣᱟ ᱡᱟᱭᱜᱟ ᱠᱷᱚᱱ, ᱱᱚᱣᱟ ᱫᱷᱟᱹᱨᱛᱤ ᱫᱚ ᱤᱥᱚᱨ ᱵᱟᱵᱟᱭ ᱥᱤᱨᱡᱟᱹᱣ ᱠᱟᱫᱟ, ᱱᱚᱣᱟ ᱥᱟᱨᱦᱟᱣ ᱦᱩᱭᱩᱜᱼᱟ, ᱫᱷᱟᱹᱨᱛᱤ ᱵᱟᱝ ᱱᱮᱜᱽᱞᱮᱠᱴ ᱦᱩᱭᱩᱜᱼᱟ᱾ ᱱᱚᱣᱟ ᱯᱨᱤᱛᱷᱤᱵᱤ ᱨᱮ ᱡᱟᱱᱟᱢ ᱠᱟᱱ ᱦᱚᱲ ᱟᱹᱰᱤ ᱦᱚᱲ ᱠᱚ ᱨᱚᱲᱟ, ᱤᱧᱤᱧ ᱟᱸᱡᱚᱢ ᱠᱟᱫᱟ, ᱱᱚᱝᱠᱟᱱ ᱜᱮᱭᱟ, ᱠᱟᱹᱭ ᱜᱮᱭᱟ, ᱯᱟᱯ ᱜᱮᱭᱟ, ᱟᱢᱩᱠ ᱜᱮᱭᱟ, ᱛᱟᱢᱩᱠ ᱜᱮᱭᱟ᱾ ᱫᱩᱞᱟᱹᱲᱤᱭᱟᱹ ᱵᱚᱭᱦᱟ, ᱚᱱᱟ ᱠᱟᱛᱷᱟ ᱫᱚ ᱵᱟᱝ ᱨᱚᱲ ᱦᱩᱭᱩᱜᱼᱟ᱾ ᱪᱮᱫᱟᱜ? ᱡᱤᱥᱩ ᱢᱟᱹᱥᱤ ᱛᱮᱦᱮᱧ ᱱᱚᱣᱟ ᱫᱷᱟᱹᱨᱛᱤ ᱥᱤᱨᱡᱟᱹᱣ ᱠᱚᱣᱟᱜ ᱵᱚᱱᱟ, ᱟᱭᱟᱜ ᱠᱟᱛᱷᱟ ᱥᱮᱫ ᱞᱮᱠᱟᱛᱮ ᱥᱟᱨᱦᱟᱣ ᱦᱩᱭᱩᱜᱼᱟ᱾ ᱛᱮᱦᱮᱧ ᱵᱚᱱ ᱵᱟᱲᱟᱭ ᱠᱟᱱᱟ ᱡᱤᱥᱩ ᱢᱟᱹᱥᱤ ᱪᱮᱫ ᱮ ᱢᱮᱱ ᱮᱫᱟ ᱱᱚᱰᱮ᱾ ᱡᱤᱥᱩ ᱢᱟᱹᱥᱤ ᱢᱮᱱ ᱮᱫᱟ, যি পবিত্ৰ পৃথিৱীত থাকে, সেইবিলাকে আদৰণীয়, সম্পূৰ্ণকৈ তেওঁলোকৰ ওপৰত মই সন্তুষ্ট। ᱟᱨ ᱩᱱᱠᱩ ᱱᱚᱣᱟ ᱫᱷᱟᱹᱨᱛᱤ ᱨᱮᱠᱚ ᱛᱟᱦᱮᱱ ᱠᱟᱱ ᱟᱨ ᱠᱚ ᱴᱩᱰᱟᱹᱝ ᱠᱟᱱ, ᱡᱤᱣᱮᱫ ᱠᱚ ᱛᱟᱦᱮᱱ ᱠᱟᱱ, ᱩᱱᱠᱩ ᱞᱟᱹᱜᱤᱫ ᱫᱚ ᱤᱧ ᱫᱚ ᱟᱹᱰᱤ ᱥᱟᱱᱛᱤ ᱜᱤᱭᱟᱹᱧ᱾ ᱤᱥᱚᱨ ᱵᱟᱵᱟ ᱦᱚᱸ ᱥᱟᱱᱛᱤ ᱢᱮᱱᱟᱭᱟ ᱱᱚᱣᱟ ᱫᱷᱟᱹᱨᱛᱤ ᱨᱮᱵᱚᱱ ᱛᱟᱦᱮᱱ ᱠᱟᱱ ᱧᱩᱛᱩᱢ ᱛᱮ᱾ ᱩᱱᱤ ᱜᱮ ᱟᱹᱭᱩᱨᱮᱫ ᱵᱚᱱᱟ, ᱩᱱᱤ ᱜᱮ ᱡᱚᱜᱟᱣ ᱡᱚᱛᱚᱱᱮᱫ ᱵᱚᱱᱟ, ᱫᱤᱱ ᱦᱤᱞᱳᱜ ᱨᱮᱭᱟᱜ ᱡᱚᱢ ᱧᱩ ᱩᱱᱤ ᱜᱮ ᱟᱱᱴᱟᱣᱮᱫ ᱵᱚᱱ ᱠᱟᱱᱟ᱾ ᱟᱵᱚ ᱡᱩᱫᱤ ᱛᱮᱦᱮᱧ ᱥᱤᱨᱡᱟᱹᱣ ᱠᱟᱛᱮ ᱫᱟᱲᱮ ᱵᱟᱝ ᱛᱟᱦᱮᱱ ᱠᱷᱟᱱ, ᱚᱠᱟ ᱠᱷᱚᱱ ᱵᱚᱱ ᱠᱟᱹᱢᱤ ᱠᱟᱛᱮ ᱵᱚᱱ ᱡᱚᱢ ᱠᱮᱭᱟ? ᱚᱠᱟ ᱠᱷᱚᱱ ᱤᱥᱚᱨ ᱵᱟᱵᱟ ᱵᱚᱱ ᱥᱟᱨᱦᱟᱣ ᱠᱮᱭᱟ? ᱚᱱᱟᱛᱮ ᱥᱟᱹᱨᱤᱜᱮ ᱤᱥᱚᱨ ᱵᱟᱵᱟ ᱟᱹᱰᱤ ᱰᱷᱮᱨ ᱟᱥᱟᱢᱵᱷᱮᱲ ᱫᱟᱭᱟ ᱫᱩᱞᱟᱹᱲ ᱮ ᱮᱢ ᱠᱟᱜ ᱵᱚᱱᱟ᱾ ᱟᱨᱮ ᱢᱮᱱᱮᱫ ᱠᱟᱱᱟ ᱱᱚᱰᱮ, যিবোৰে যিহোৱাৰ সলনি অন্য দেৱতা লয়, সিহঁতৰ সমাপ্ত অধিক হ'ব। সিহঁতৰ তেজৰূপে প্ৰিয় নৈবেদ্য মই উচ্চাস নকৰিম। ᱡᱤᱥᱩ ᱢᱟᱹᱥᱤ ᱢᱮᱱᱮᱫ ᱠᱟᱱᱟ, ᱚᱠᱚᱭ ᱫᱚ ᱤᱥᱚᱨ ᱵᱟᱵᱟ ᱵᱟᱠᱚ ᱥᱟᱨᱦᱟᱣᱤ, ᱚᱠᱚᱭ ᱫᱚ ᱮᱴᱟᱜ ᱜᱚᱲᱦᱚᱱ ᱢᱩᱴᱷᱟᱹᱱ, ᱚᱠᱚᱭ ᱫᱚᱠᱚ ᱫᱷᱩᱯ ᱫᱷᱩᱬᱟᱹᱭᱮᱫ ᱠᱟᱱ, ᱫᱷᱩᱯ ᱠᱚ ᱵᱮᱱᱟᱣ ᱠᱟᱛᱮ, ᱫᱷᱤᱨᱤ ᱵᱮᱱᱟᱣ ᱠᱟᱛᱮ, ᱫᱟᱨᱮ, ᱵᱩᱨᱩ, ᱱᱟᱹᱲᱤ ᱮᱢᱟᱱ ᱛᱮᱭᱟᱜ ᱠᱚ ᱯᱩᱡᱟᱹᱣᱟᱜ ᱠᱟᱱ, ᱡᱤᱥᱩ ᱢᱟᱹᱥᱤ ᱢᱮᱱᱮᱫ ᱠᱟᱱᱟ, ᱩᱱᱠᱩ ᱪᱮᱛᱟᱱ ᱨᱮ ᱤᱧᱟᱹᱜ ᱫᱟᱭᱟ ᱟᱨ ᱩᱱᱠᱩ ᱪᱮᱛᱟᱱ ᱨᱮ ᱤᱧᱟᱹᱜ ᱫᱩᱞᱟᱹᱲ, ᱩᱱᱠᱩ ᱪᱮᱛᱟᱱ ᱨᱮ ᱤᱧᱟᱹᱜ ᱢᱚᱱᱮ ᱨᱮᱭᱟᱜ ᱥᱟᱱᱛᱤ ᱫᱚ ᱵᱟᱝ ᱛᱟᱦᱮᱱᱟᱭ ᱢᱮᱱᱫᱟ᱾ ᱥᱟᱹᱨᱤ ᱜᱮ ᱵᱚᱭᱦᱟ, ᱵᱟᱝ ᱛᱟᱦᱮᱱ ᱛᱮ ᱡᱤᱥᱩ ᱢᱟᱹᱥᱤ ᱚᱸᱰᱮᱭ ᱢᱮᱱᱫᱟ, ᱚᱠᱚᱭ ᱫᱮᱵ ᱫᱮᱵᱚᱛᱟ ᱠᱚ ᱯᱩᱡᱟᱹᱣᱟᱭ ᱠᱟᱱ, ᱫᱟᱨᱮ ᱱᱟᱹᱲᱤ ᱵᱤᱨ ᱯᱟᱠᱟᱲ ᱫᱷᱤᱨᱤ ᱠᱚ ᱯᱩᱡᱟᱹᱣᱟᱜ ᱠᱟᱱ, ᱡᱤᱥᱩ ᱢᱟᱹᱥᱤ ᱢᱮᱱᱫᱟ, ᱤᱧ ᱩᱱᱠᱩ ᱪᱮᱛᱟᱱ ᱨᱮ ᱫᱩᱞᱟᱹᱲ ᱦᱚᱸ ᱵᱟᱝ ᱛᱟᱦᱮᱱ ᱛᱤᱧᱟ, ᱩᱱᱠᱩ ᱪᱮᱛᱟᱱ ᱨᱮ ᱤᱧᱟᱹᱜ ᱥᱚᱱᱛᱩᱥᱴᱚ ᱦᱚᱸ ᱵᱟᱝ ᱛᱟᱦᱮᱱ ᱛᱤᱧᱟᱹ ᱢᱮᱱᱫᱟ᱾ ᱛᱮᱦᱮᱧ ᱵᱚᱱ ᱵᱟᱲᱟᱭ ᱫᱟᱲᱮᱭᱟᱜ ᱠᱟᱱᱟ᱾ ᱤᱱᱟᱹ ᱠᱟᱛᱮ ᱪᱮᱫ ᱮ ᱢᱮᱱ ᱮᱫᱟ? ᱢᱮᱱᱮᱫ ᱠᱟᱱᱟᱭ, ᱱᱚᱰᱮ ᱢᱮᱱ ᱮᱫᱟ, ᱟᱨ ᱢᱩᱪᱟᱹᱫ ᱠᱟᱹᱞᱤ ᱨᱮ, মোৰ অধিপতা আৰু পানপাত্ৰ ভাগ যিহোৱা, ময়ে মোৰ অংগ স্থিৰ কৰিছা। ᱡᱤᱥᱩ ᱢᱟᱹᱥᱤ ᱢᱮᱱᱮᱫ ᱠᱟᱱᱟ, ᱤᱥᱚᱨ ᱵᱟᱵᱟ ᱜᱮ ᱟᱵᱚᱣᱟᱜ ᱦᱚᱲᱢᱚ ᱦᱟᱹᱴᱤᱧ ᱨᱮᱭᱟᱜ ᱛᱤ, ᱡᱟᱸᱜᱟ, ᱢᱮᱫ, ᱞᱩᱛᱩᱨ, ᱢᱚᱪᱟ, ᱵᱚᱦᱚᱜ ᱨᱮᱭᱟᱜ ᱦᱩᱫᱤᱥ, ᱜᱮᱭᱟᱱ, ᱟᱸᱡᱚᱢ ᱞᱟᱹᱜᱤᱫ ᱞᱩᱛᱩᱨ, ᱜᱚᱲᱦᱚᱱ ᱢᱩᱴᱷᱟᱹᱱ, ᱪᱮᱦᱨᱟ ᱨᱩᱯ ᱨᱚᱝ, ᱫᱟᱲᱮ, ᱡᱚᱛᱚ ᱤᱥᱚᱨ ᱵᱟᱵᱟ ᱟᱲᱟᱝ ᱡᱚᱛᱚᱭ ᱥᱤᱨᱡᱟᱹᱣ ᱠᱟᱜ ᱵᱚᱱᱟ᱾ ᱱᱚᱣᱟ ᱚᱝᱜᱚᱭ ᱢᱮᱱᱫᱟ, ᱚᱝᱜᱚ ᱥᱛᱷᱤᱨ ᱠᱚᱨᱤᱥᱟ᱾ ᱟᱵᱚᱣᱟᱜ ᱱᱚᱣᱟ ᱚᱝᱜᱚ ᱫᱚ ᱡᱚᱛᱚ ᱡᱤᱥᱩ ᱢᱟᱹᱥᱤ ᱵᱮᱱᱟᱣ ᱠᱟᱜ ᱵᱚᱱᱟ᱾ ᱛᱮᱦᱮᱧ ᱱᱚᱰᱮ ᱵᱚᱱ ᱡᱟᱨᱟᱣ ᱟᱠᱟᱱ ᱡᱚᱛᱚ ᱦᱚᱲ ᱠᱚᱣᱟᱜ ᱜᱮ ᱡᱩᱫᱤ ᱛᱤ ᱴᱷᱩᱱᱴᱟᱹ ᱜᱮ ᱛᱟᱦᱮᱱ ᱠᱷᱟᱱ, ᱤᱧᱟᱹᱜ ᱛᱤ ᱞᱮᱝᱲᱟ ᱜᱮ ᱡᱩᱫᱤ ᱛᱟᱦᱮᱱ ᱠᱷᱟᱱ, ᱤᱧᱟᱹᱜ ᱠᱟᱴᱟ ᱜᱮ ᱡᱩᱫᱤ ᱠᱷᱚᱲᱫᱟ ᱜᱮ ᱛᱟᱦᱮᱱ ᱠᱷᱟᱱ, ᱪᱮᱫ ᱞᱮᱠᱟ ᱦᱩᱭ ᱠᱚᱜᱼᱟ ᱫᱩᱞᱟᱹᱲᱤᱭᱟᱹ ᱵᱚᱭᱦᱟ? ᱢᱮᱱᱠᱷᱟᱱ ᱵᱚᱱ ᱟᱴᱠᱟᱨ ᱛᱤᱭᱳᱜ ᱫᱟᱲᱮᱭᱟᱜ ᱠᱟᱱᱟ, ᱡᱤᱥᱩ ᱢᱟᱹᱥᱤ ᱦᱚᱲᱢᱚ ᱦᱟᱹᱴᱤᱧ ᱮ ᱥᱤᱨᱡᱟᱹᱣ ᱠᱟᱜ ᱵᱚᱱᱟ ᱟᱭᱟᱜ ᱜᱚᱲᱦᱚᱱ ᱢᱩᱴᱷᱟᱹᱱ ᱨᱮ᱾ ᱛᱤᱱᱟᱹᱜ ᱨᱟᱹᱥᱠᱟᱹ ᱨᱮᱭᱟᱜ ᱱᱚᱣᱟ ᱫᱩᱞᱟᱹᱲ ᱟᱲᱟᱝ ᱮ ᱮᱢ ᱠᱟᱜ ᱵᱚᱱᱟ᱾ ᱟᱵᱚ ᱱᱚᱣᱟ ᱥᱮᱫ ᱞᱮᱠᱟᱛᱮ ᱨᱚᱲ ᱟᱵᱚᱱ, ᱞᱟᱸᱫᱟᱭᱟᱵᱚᱱ, ᱤᱥᱥᱚᱨ ᱡᱟᱣ ᱜᱮᱵᱚᱱ ᱥᱟᱨᱦᱟᱣᱤ, ᱩᱱᱤᱭᱟᱜ ᱥᱟᱵᱟᱥᱤ ᱟᱨ ᱢᱟᱱ ᱢᱟᱱᱚᱛ ᱦᱩᱭᱩᱜ ᱛᱟᱭ ᱢᱟ᱾ ᱥᱟᱹᱨᱤᱜᱮ ᱛᱮᱦᱮᱧ ᱤᱥᱥᱚᱨ ᱵᱟᱵᱟ ᱟᱹᱰᱤ ᱫᱟᱢ ᱟᱱᱟᱜ ᱠᱟᱛᱷᱟᱭ ᱮᱢᱟᱣᱟᱫ ᱵᱚᱱᱟ᱾ ᱚᱱᱟᱛᱮ ᱡᱤᱥᱩ ᱢᱟᱹᱥᱤ ᱡᱟᱣ ᱜᱮᱵᱚᱱ ᱫᱩᱞᱟᱹᱲᱤ, ᱡᱤᱥᱩ ᱢᱟᱹᱥᱤ ᱡᱟᱣ ᱜᱮᱵᱚᱱ ᱥᱟᱨᱦᱟᱣᱤ, ᱡᱤᱥᱩ ᱢᱟᱹᱥᱤᱭᱟᱜ ᱠᱟᱛᱷᱟ ᱠᱚ ᱟᱞᱚᱵᱚᱱ ᱦᱤᱲᱤᱧ ᱛᱟᱭ, ᱩᱱᱤᱭᱟᱜ ᱫᱷᱚᱨᱚᱢ ᱡᱤᱭᱚᱱ ᱠᱷᱚᱱ ᱡᱟᱣᱜᱮ ᱟᱞᱚᱵᱚᱱ ᱮᱴᱟᱜᱚᱜ, ᱡᱟᱣᱜᱮ ᱩᱱᱤᱭᱟᱜ ᱠᱷᱚᱡᱽ ᱟᱨ ᱛᱚᱞᱟᱥ ᱨᱮᱵᱚᱱ ᱛᱟᱦᱮᱱ ᱢᱟ᱾ ᱥᱟᱹᱨᱤᱜᱮ ᱛᱮᱦᱮᱧ ᱵᱚᱱ ᱵᱟᱰᱟᱭ ᱜᱮᱭᱟ, ᱱᱚᱣᱟ ᱫᱷᱟᱹᱨᱛᱤ ᱨᱮ ᱤᱧᱤᱧ ᱵᱟᱰᱟᱭ ᱠᱟᱱᱟ, ᱱᱮᱴ ᱤᱧ ᱪᱟᱞᱟᱣᱟ ᱡᱟᱣᱜᱮ ᱟᱨ ᱢᱤᱢᱤᱫ ᱠᱟᱛᱷᱟ ᱠᱚᱧ ᱩᱰᱩᱠ ᱫᱟᱲᱮᱭᱟᱜᱼᱟ ᱟᱨᱤᱧ ᱵᱟᱰᱟᱭᱟ᱾ ᱥᱟᱹᱨᱤᱜᱮ ᱛᱮᱦᱮᱧᱟᱜ ᱫᱤᱱ ᱨᱮ ᱡᱤᱥᱩ ᱢᱟᱹᱥᱤ ᱟᱹᱰᱤ ᱰᱷᱮᱨ ᱦᱚᱲ ᱜᱮ ᱵᱟᱠᱚ ᱥᱮᱵᱟᱣᱟᱭ ᱠᱟᱱᱟ, ᱦᱤᱲᱤᱧ ᱪᱟᱵᱟ ᱠᱮᱫᱟ ᱠᱚ᱾ ᱛᱮᱦᱮᱧ ᱵᱚᱱ ᱧᱮᱞ ᱠᱮᱭᱟ ᱜᱤᱨᱡᱟᱹ ᱨᱮ ᱵᱟᱹᱱᱩᱜ ᱠᱚᱣᱟ, ᱟᱹᱰᱤ ᱦᱚᱲ ᱜᱮ ᱵᱟᱹᱱᱩᱜ ᱠᱚᱣᱟ᱾ ᱪᱮᱫᱟᱜ? ᱠᱳᱨᱳᱱᱟ ᱵᱷᱟᱭᱨᱟᱥ ᱨᱮᱭᱟᱜ ᱧᱩᱛᱩᱢ ᱛᱮ ᱪᱮᱫ ᱡᱤᱥᱩ ᱢᱟᱹᱥᱤᱭᱟᱜ ᱫᱩᱞᱟᱹᱲ ᱟᱫ ᱮᱱᱟ? ᱡᱤᱥᱩ ᱢᱟᱹᱥᱤ ᱥᱤᱨᱡᱟᱹᱣ ᱠᱟᱜ ᱵᱚᱱᱟ, ᱫᱟᱭᱟ ᱫᱩᱞᱟᱹᱲ ᱮ ᱮᱢ ᱠᱟᱜ ᱵᱚᱱᱟ, ᱢᱚᱡᱽ ᱟᱲᱟᱝ ᱡᱚᱛᱚᱣᱟᱜ᱾ ᱪᱮᱫᱟᱜ ᱵᱚᱱ ᱦᱤᱲᱤᱧᱟ? ᱵᱟᱵᱚᱱ ᱦᱤᱲᱤᱧᱟ᱾ ᱛᱮᱦᱮᱧᱟᱜ ᱫᱤᱱ ᱨᱮ ᱟᱹᱰᱤ ᱜᱟᱱ ᱠᱩᱲᱤ ᱠᱚᱲᱟ ᱱᱮᱴ ᱨᱮ ᱵᱮᱥᱛᱚ ᱠᱚ ᱛᱟᱦᱮᱱᱟ᱾ ᱱᱮᱛᱟᱨᱟᱜ ᱡᱩᱜᱽ ᱨᱮ ᱱᱮᱴ ᱨᱮ ᱟᱭᱢᱟ ᱩᱛᱟᱹᱨ ᱜᱮᱢ ᱠᱚ ᱮᱢ ᱠᱟᱫᱟ, ᱠᱷᱮᱞᱟ᱾ ᱚᱱᱟ ᱠᱷᱮᱞᱟ ᱨᱮᱠᱚ ᱛᱟᱦᱮᱱᱟ, ᱯᱚᱭᱥᱟ ᱧᱟᱢᱚᱜᱼᱟ, ᱮᱠᱟᱣᱩᱱᱴ ᱨᱮ ᱦᱤᱡᱩᱜᱼᱟ, ᱜᱩᱜᱩᱞ ᱮᱠᱟᱣᱩᱱᱴ ᱠᱷᱚᱱ᱾ ᱚᱱᱟ ᱨᱮ ᱵᱮᱥᱛᱚᱭ ᱢᱮᱱᱟᱭᱟ᱾ ᱚᱠᱚᱭ ᱪᱚ ᱚᱠᱟ ᱟᱨ ᱮᱴᱟᱜ ᱨᱮ ᱵᱮᱥᱛᱚ ᱢᱮᱱᱟᱭᱟ᱾ ᱢᱮᱱᱠᱷᱟᱱ ᱛᱮᱦᱮᱧᱟᱜ ᱫᱤᱱ ᱨᱮ ᱡᱤᱥᱩ ᱢᱟᱹᱥᱤ ᱢᱮᱱ ᱠᱚᱣᱟ ᱵᱚᱱ ᱚᱠᱟ ᱠᱟᱛᱷᱟ, ᱚᱱᱟ ᱫᱚᱵᱚᱱ ᱦᱤᱲᱤᱧ ᱠᱮᱫᱟ᱾ ᱚᱱᱟ ᱫᱚᱵᱚᱱ ᱦᱤᱲᱤᱧ ᱠᱮᱫᱟ᱾ ᱡᱤᱥᱩ ᱢᱟᱹᱥᱤ ᱢᱮᱱᱮᱫ ᱠᱟᱱᱟ, "ᱟᱢᱟᱜ ᱡᱤᱨᱟᱹᱜ ᱢᱟᱦᱟ ᱫᱤᱥᱟᱹᱭ ᱛᱟᱢ, ᱟᱢᱟᱜ ᱡᱤᱨᱟᱹᱜ ᱢᱟᱦᱟ ᱫᱤᱥᱟᱹᱭ ᱛᱟᱢ᱾" ᱱᱚᱣᱟ ᱠᱟᱛᱷᱟᱭ ᱢᱮᱱᱮᱫ ᱠᱟᱱᱟ᱾ ᱛᱮᱦᱮᱧ ᱡᱤᱨᱟᱹᱜ ᱢᱟᱦᱟ ᱚᱠᱚᱨ ᱵᱚᱱ ᱫᱤᱥᱟᱹᱭᱮᱫᱟ? ᱦᱤᱲᱤᱧ ᱠᱮᱫᱟ ᱵᱚᱱ᱾ ᱤᱥᱚᱨ ᱵᱟᱵᱟ 10 ᱜᱚᱴᱮᱡ 10 ᱦᱩᱠᱩᱢᱮ ᱮᱢ ᱠᱚᱣᱟᱜ ᱵᱚᱱᱟ᱾ ᱟᱵᱚ ᱵᱚᱱ ᱥᱮᱨᱮᱧ ᱵᱟᱲᱟᱭ ᱜᱮᱭᱟ ᱡᱟᱣᱜᱮ, ᱦᱮᱸ? ᱥᱤᱱᱟᱭ ᱵᱩᱨᱩ ᱪᱚᱴ ᱨᱮ 10 ᱜᱚᱴᱮᱡ 10 ᱦᱩᱠᱩᱢ ᱵᱟᱦᱟᱭᱮᱱᱟ᱾ 10 ᱜᱚᱴᱮᱡ 10 ᱦᱩᱠᱩᱢ ᱚᱠᱚᱭ ᱵᱟᱲᱮ ᱨᱟᱹᱯᱩᱫᱟ, ᱡᱩᱜᱮ ᱨᱮ ᱡᱩᱜᱽ ᱡᱤᱭᱚᱱ ᱵᱟᱭ ᱤᱠᱟᱹᱜᱼᱟ᱾ ᱥᱟᱹᱨᱤᱜᱮ ᱤᱥᱚᱨ ᱵᱟᱵᱟᱣᱟᱜ 10 ᱜᱚᱴᱮᱡ 10 ᱦᱩᱠᱩᱢ ᱚᱠᱚᱭᱮ ᱨᱟᱹᱯᱩᱫᱟ, ᱛᱤᱥ ᱦᱚᱸ ᱛᱤᱥ ᱤᱠᱟᱹ ᱫᱚ ᱵᱟᱭ ᱧᱟᱢᱟ ᱢᱮᱱ ᱠᱟᱛᱮ ᱢᱮᱱ ᱮᱫᱟ᱾ ᱚᱱᱟᱛᱮ ᱫᱩᱞᱟᱹᱲᱤᱭᱟᱹ ᱵᱚᱭᱦᱟ, ᱟᱵᱚ ᱫᱚ ᱥᱳᱢᱵᱟᱨ ᱠᱷᱚᱱ ᱥᱚᱱᱤᱵᱟᱨ ᱦᱤᱞᱳᱜ ᱫᱷᱟᱹᱵᱤᱡ ᱨᱮ ᱠᱟᱹᱢᱤ ᱠᱟᱹᱥᱱᱤ ᱨᱮᱵᱚᱱ ᱛᱟᱦᱮᱱᱟ, ᱫᱩᱠ ᱫᱟᱸᱫᱮ ᱨᱮᱵᱚᱱ ᱛᱟᱦᱮᱱᱟ᱾ ᱢᱮᱱᱠᱷᱟᱱ ᱛᱮᱦᱮᱧᱟᱜ ᱫᱤᱱ ᱫᱚ ᱟᱵᱚᱣᱟᱜ ᱫᱚ ᱡᱤᱨᱟᱹᱜ ᱢᱟᱦᱟ ᱠᱟᱱ ᱛᱟᱦᱮᱱᱟ, ᱡᱤᱥᱩ ᱢᱟᱹᱥᱤᱭᱟᱜ ᱥᱟᱨᱦᱟᱣᱤ ᱫᱤᱱ ᱠᱟᱱ ᱛᱟᱵᱚᱱᱟ᱾ ᱱᱚᱣᱟ ᱫᱤᱥᱟᱹᱭ ᱦᱩᱭᱩᱜ ᱛᱟᱵᱚᱱᱟ, ᱵᱟᱝ ᱦᱤᱲᱤᱧ ᱛᱟᱵᱚᱱᱟ᱾ ᱚᱱᱟ ᱥᱮᱫ ᱞᱮᱠᱟᱛᱮ ᱤᱥᱚᱨ ᱵᱟᱵᱟᱭ ᱥᱤᱨᱡᱟᱹᱣ ᱠᱚᱣᱟᱜ ᱵᱚᱱᱟ, ᱡᱚᱛᱚᱣᱟᱜ ᱦᱩᱫᱤᱥ ᱮ ᱮᱢ ᱠᱚᱣᱟᱜ ᱵᱚᱱᱟ᱾ ᱪᱮᱫᱟᱜ? ᱛᱮᱦᱮᱧ ᱛᱚ ᱵᱟᱵᱚᱱ ᱯᱟᱜᱽᱞᱟ ᱯᱟᱜᱽᱞᱤᱣᱟ᱾ ᱡᱩᱫᱤ ᱤᱧ ᱜᱮ ᱯᱟᱜᱽᱞᱟ ᱜᱤᱧ ᱛᱟᱦᱮᱱ ᱠᱷᱟᱱ, ᱟᱯᱮ ᱠᱚ ᱛᱟᱞᱟᱨᱮ ᱡᱤᱥᱩ ᱢᱟᱹᱥᱤᱭᱟᱜ ᱠᱟᱛᱷᱟ ᱵᱟᱹᱧ ᱦᱟᱹᱴᱤᱧ ᱫᱟᱲᱮ ᱠᱮᱯᱮᱭᱟ᱾ ᱟᱯᱮ ᱜᱮ ᱡᱩᱫᱤ ᱚᱱᱠᱟ ᱜᱮᱯᱮ ᱛᱟᱦᱮᱱ ᱠᱷᱟᱱ ᱠᱚᱝᱠᱟ ᱠᱚᱝᱠᱤ, ᱱᱚᱰᱮ ᱤᱥᱚᱨ ᱥᱟᱨᱦᱟᱣ ᱞᱟᱹᱜᱤᱫ ᱵᱟᱯᱮ ᱥᱮᱴᱮᱨ ᱫᱟᱲᱮ ᱠᱚᱜᱼᱟ᱾ ᱥᱟᱹᱨᱤᱜᱮ ᱚᱱᱟ ᱛᱮᱵᱚᱱ ᱢᱮᱱᱟ, ᱤᱥᱚᱨ ᱵᱟᱵᱟ ᱟᱹᱰᱤ ᱫᱩᱞᱟᱹᱲᱤᱢᱚᱭ ᱤᱥᱚᱨ ᱵᱟᱵᱟ ᱠᱟᱱᱟᱭ᱾ ᱚᱱᱠᱟᱱ ᱤᱥᱚᱨ ᱵᱟᱵᱟ ᱛᱤᱥ ᱦᱚᱸ ᱵᱟᱠᱚ ᱧᱟᱢᱚᱜᱼᱟ ᱚᱠᱟᱨᱮ᱾ ᱚᱱᱟᱛᱮ ᱡᱤᱥᱩ ᱢᱟᱹᱥᱤ ᱢᱮᱱᱫᱟ, ᱱᱚᱰᱮ 1 ᱠᱟᱹᱞᱤ ᱨᱮ ᱥᱟᱯᱷᱟ ᱠᱟᱛᱷᱟ ᱵᱩᱡᱷᱟᱹᱣ ᱦᱚᱪᱚᱭᱮᱫ ᱵᱚᱱ ᱠᱟᱱᱟ᱾ ᱚᱠᱟ ᱴᱷᱮᱡ ᱵᱚᱱ ᱧᱟᱢ ᱠᱮᱫᱟ ᱚᱱᱟ ᱫᱚ? 16 ᱚᱫᱷᱭᱟᱭ ᱨᱮᱭᱟᱜ ᱫᱚᱥᱟᱨ ᱠᱟᱹᱞᱤ ᱨᱮᱵᱚᱱ ᱧᱟᱢ ᱮᱫᱟ, মই যিহোৱাক ক'লো, তুমিয়ে মোৰ প্ৰভু, তোমাৰ বাহিৰে মোৰ মংগল নাই। ᱡᱤᱥᱩ ᱢᱟᱹᱥᱤ ᱵᱟᱨᱦᱮ ᱨᱮ, ᱮᱴᱟᱜ ᱨᱮ ᱛᱤᱥ ᱦᱚᱸ ᱵᱟᱧᱪᱟᱣ ᱫᱚ ᱵᱟᱹᱱᱩᱜᱼᱟ ᱟᱨ ᱵᱟᱝ ᱧᱟᱢᱚᱜᱼᱟ᱾ ᱟᱨ ᱵᱷᱟᱹᱜᱤᱭᱟᱜ ᱫᱚ ᱚᱱᱟᱛᱮ ᱢᱮᱱᱫᱟ, ᱤᱧ ᱵᱮᱜᱚᱨ ᱛᱮ᱾ ᱥᱟᱹᱨᱤᱜᱮ ᱵᱚᱭᱦᱟ ᱢᱤᱥᱨᱟ, ᱱᱚᱣᱟ ᱤᱥᱚᱨ ᱵᱟᱵᱟᱣᱟᱜ ᱠᱟᱛᱷᱟ, ᱛᱮᱦᱮᱧᱟᱜ ᱠᱟᱛᱷᱟ ᱟᱞᱚ ᱵᱚᱱ ᱦᱤᱲᱤᱧ ᱢᱟ᱾ ᱦᱩᱫᱤᱥᱮᱫ ᱠᱟᱱᱟ, ᱮᱱᱛᱮ ᱥᱚᱢᱚᱭ ᱠᱚ ᱟᱵᱚ ᱠᱚ ᱛᱟᱞᱟᱨᱮ ᱟᱹᱰᱤ ᱠᱚᱢᱟᱣ ᱜᱮᱭᱟ᱾ ᱱᱟᱥᱮ ᱞᱮᱠᱟᱛᱮ ᱱᱚᱣᱟ ᱠᱟᱛᱷᱟ ᱟᱹᱰᱤ ᱰᱷᱮᱨ ᱞᱟᱹᱭ ᱨᱮᱭᱟᱜ ᱡᱟᱹᱨᱩᱲ ᱛᱟᱦᱮᱸ ᱠᱟᱱᱟ ᱟᱯᱮ ᱠᱚ ᱛᱟᱞᱟᱨᱮ, ᱥᱟᱺᱜᱤᱧ ᱛᱮ ᱞᱟᱹᱭ ᱞᱟᱹᱜᱤᱫ, ᱢᱮᱱᱠᱷᱟᱱ ᱥᱟᱺᱜᱤᱧ ᱛᱮ ᱞᱟᱹᱭ ᱵᱟᱫ ᱠᱟᱛᱮ ᱠᱷᱟᱴᱚ ᱛᱮᱜᱮ ᱞᱟᱹᱭ ᱠᱟᱛᱮ ᱢᱩᱪᱟᱹᱫ ᱤᱧ ᱜᱚᱴᱟᱭᱮᱫ ᱠᱟᱱᱟ᱾ ᱟᱨ ᱱᱤᱭᱟᱹ ᱜᱮ ᱤᱢᱯᱚᱨᱴᱮᱱᱴ ᱠᱟᱛᱷᱟᱭ ᱢᱮᱱᱮᱫ ᱠᱟᱱᱟᱭ, ᱱᱚᱣᱟ ᱫᱷᱟᱹᱨᱛᱤ ᱨᱮᱭᱟᱜ ᱠᱟᱛᱷᱟᱭ ᱵᱩᱡᱷᱟᱹᱣ ᱦᱚᱪᱚᱭᱮᱫ ᱵᱚᱱ ᱠᱟᱱᱟ᱾ ᱟᱵᱚ ᱫᱩᱞᱟᱹᱲ ᱦᱩᱭᱩᱜᱼᱟ ᱱᱚᱣᱟ ᱫᱷᱟᱹᱨᱛᱤ ᱨᱮᱵᱚᱱ ᱛᱟᱦᱮᱱ ᱠᱷᱟᱱ᱾ ᱟᱨ ᱪᱮᱫ ᱮ ᱢᱮᱱᱮᱫ ᱠᱟᱱᱟ? ᱩᱱᱤ ᱨᱮ, ᱩᱱᱤᱭᱟᱜ ᱠᱟᱛᱷᱟ ᱠᱚ ᱱᱚᱰᱮ ᱟᱵᱚᱣᱟᱜ ᱵᱟᱧᱪᱟᱣ ᱵᱟᱹᱱᱩᱜᱼᱟ᱾ ᱚᱱᱟ ᱠᱟᱛᱷᱟᱭ ᱢᱮᱱᱮᱫ ᱠᱟᱱᱟ, ᱩᱱᱤ ᱥᱤᱨᱡᱟᱹᱣ ᱟᱠᱟᱫ ᱵᱚᱱᱟ, ᱡᱚᱛᱚᱭ ᱮᱢ ᱟᱠᱟᱫ ᱵᱚᱱᱟ ᱟᱭᱟᱜ ᱦᱚᱲᱢᱚ ᱦᱟᱹᱴᱤᱧ ᱨᱮ ᱚᱠᱟᱴᱟᱜ ᱜᱚᱲᱦᱚᱱ ᱢᱩᱴᱷᱟᱹᱱ ᱠᱚ᱾ ᱛᱚ ᱱᱚᱣᱟ ᱠᱚ ᱠᱟᱛᱷᱟ ᱥᱟᱹᱨᱤᱜᱮ ᱟᱯᱱᱟ ᱟᱯᱱᱟ ᱵᱟᱭᱵᱮᱞ ᱨᱮᱵᱚᱱ ᱯᱟᱲᱦᱟᱣ ᱢᱟ, ᱟᱯᱱᱟ ᱟᱯᱱᱟ ᱵᱷᱟᱥᱟ ᱛᱮ ᱚᱞ ᱢᱮᱱᱟᱜᱼᱟ, ᱦᱤᱱᱫᱤ, ᱤᱝᱞᱤᱥ, ᱟᱥᱟᱢᱤᱥ, ᱥᱟᱱᱛᱟᱞᱤ, ᱡᱚᱛᱚ ᱵᱷᱟᱥᱟ ᱨᱮ ᱟᱵᱚ ᱵᱚᱱ ᱯᱟᱲᱦᱟᱣ ᱞᱮᱠᱷᱟᱱ ᱵᱚᱱ ᱵᱩᱡᱷᱟᱹᱣ ᱵᱚᱱ ᱧᱟᱢᱟ ᱥᱟᱹᱨᱤᱜᱮ ᱟᱵᱚ ᱞᱟᱹᱜᱤᱫ ᱡᱤᱥᱩ ᱢᱟᱹᱥᱤ ᱪᱮᱫ ᱠᱟᱛᱷᱟ ᱥᱟᱸᱫᱮᱥ ᱮ ᱮᱢᱚᱜ ᱠᱟᱱᱟ᱾ ᱟᱫᱚ ᱫᱩᱞᱟᱹᱲᱤᱭᱟᱹ ᱵᱚᱭᱦᱟ, ᱟᱹᱰᱤ ᱵᱟᱹᱲᱛᱤ ᱵᱟᱝ ᱞᱟᱹᱭ ᱠᱟᱛᱮ ᱤᱥᱚᱨ ᱵᱟᱵᱟᱣᱟᱜ ᱠᱟᱛᱷᱟ ᱱᱚᱣᱟ ᱠᱷᱟᱴᱚ ᱛᱮ ᱞᱟᱹᱭ ᱠᱟᱛᱮ ᱱᱚᱰᱮ ᱜᱮ ᱢᱩᱪᱟᱹᱫᱮᱫ ᱠᱟᱱᱟ᱾ ᱡᱚᱛᱚ ᱠᱚᱜᱮ ᱠᱟᱹᱴᱤᱡ ᱠᱷᱚᱱ ᱞᱟᱹᱴᱩ ᱫᱷᱟᱹᱵᱤᱡ ᱤᱥᱚᱨ ᱵᱟᱵᱟ ᱛᱮᱦᱮᱧᱟᱜ ᱥᱚᱥᱛᱚᱨ ᱠᱟᱛᱷᱟ ᱵᱚᱱ ᱟᱸᱡᱚᱢ ᱠᱮᱫ, ᱱᱚᱣᱟ ᱡᱮᱢᱚᱱ ᱟᱵᱚᱣᱟᱜ ᱢᱚᱱᱮ ᱚᱱᱛᱚᱨ ᱨᱮ ᱡᱚᱜᱟᱣ ᱟᱨ ᱨᱮᱵᱮᱫ ᱫᱚᱦᱚᱭ ᱞᱟᱹᱜᱤᱫ ᱡᱮᱢᱚᱱ ᱟᱞᱚ ᱵᱚᱱ ᱦᱤᱲᱤᱧ᱾ ᱤᱥᱚᱨ ᱵᱟᱵᱟ ᱱᱚᱣᱟ ᱞᱟᱹᱜᱤᱫ ᱫᱤᱞ ᱟᱨ ᱫᱟᱲᱮ ᱟᱨ ᱵᱷᱚᱨᱫᱟᱱᱮ ᱮᱢᱟᱵᱚᱱ ᱟᱭᱟᱜ ᱵᱟᱱᱟᱨ ᱫᱩᱞᱟᱹᱲ ᱟᱱᱟᱜ ᱛᱤ ᱛᱮ᱾ ᱱᱚᱰᱮ ᱜᱮ ᱱᱚᱣᱟ ᱥᱚᱥᱛᱚᱨ ᱠᱟᱛᱷᱟᱧ ᱢᱩᱪᱟᱹᱫᱮᱫ ᱠᱟᱱᱟ᱾ ᱡᱤᱥᱩ ᱢᱟᱹᱥᱤ ᱧᱩᱛᱩᱢ ᱛᱮ, ᱟᱢᱮᱱ᱾ ᱡᱚᱛᱚ ᱠᱚ ᱡᱚᱦᱟᱨ᱾